ᱟᱪᱪᱷᱟ, ᱛᱮᱦᱮᱧ ᱫᱚ ᱥᱩᱠᱨᱤ ᱫᱚᱧ ᱧᱟᱢ ᱠᱚᱣᱟ ᱥᱮ ᱵᱟᱝᱟ? ᱦᱚᱞᱟ ᱫᱷᱟᱹᱵᱤᱡ ᱢᱟᱧ ᱧᱟᱢ ᱞᱮᱫ ᱠᱚᱣᱟ᱾ ᱛᱮᱦᱮᱧ ᱢᱤᱫᱴᱟᱝ ᱜᱟᱱᱮ ᱧᱟᱢᱚᱜ ᱠᱷᱟᱱ ᱵᱟᱥ, ᱤᱱᱟᱹ ᱠᱷᱟᱱ ᱜᱮ ᱦᱟᱸᱜ ᱥᱟᱠᱨᱟᱛ ᱫᱚ ᱜᱟᱱᱚᱜᱼᱟ᱾ ᱡᱟᱦᱟᱸ ᱛᱤᱱᱟᱹᱜ ᱤᱧ ᱤᱫᱤ ᱞᱮᱫ ᱠᱚᱣᱟ, ᱩᱱᱠᱩ ᱢᱟᱧ ᱟᱹᱠᱷᱨᱤᱧ ᱪᱟᱵᱟ ᱠᱮᱫ ᱠᱚᱣᱟ᱾ ᱢᱟᱱᱮ, ᱪᱮᱫ ᱤᱧ ᱞᱟᱹᱭᱮᱜᱼᱟ, ᱢᱤᱫᱴᱟᱝ, ᱥᱩᱫᱷᱩ ᱢᱤᱫᱴᱟᱝ ᱠᱷᱟᱱ ᱜᱮ ᱫᱚᱢᱮ ᱰᱷᱮᱨ ᱦᱟᱸᱜ ᱤᱧ ᱞᱟᱵᱷᱚᱭᱟ᱾ ᱥᱟᱢᱱᱟ ᱨᱮ ᱢᱤᱫᱴᱟᱝ ᱚᱲᱟᱜ ᱧᱮᱞᱚᱜ ᱠᱟᱱᱟ, ᱚᱱᱮ ᱚᱱᱟ ᱚᱲᱟᱜ ᱥᱮᱱ ᱜᱤᱧ ᱥᱮᱱᱚᱜᱼᱟ᱾ ᱚᱸᱰᱮ ᱪᱮᱫ ᱪᱚᱝ ᱦᱟᱸᱜ ᱱᱤᱦᱟᱹᱛᱤ ᱠᱚ ᱛᱟᱦᱮᱸ ᱠᱚᱜ ᱜᱮᱭᱟ᱾ ᱚᱸᱰᱚᱨ ᱚᱸᱰᱚᱨ ᱢᱟ ᱱᱟᱥᱮ ᱱᱟᱥᱮᱧ ᱟᱸᱡᱚᱢᱮᱫ ᱜᱮᱭᱟ, ᱚᱱᱛᱮ ᱨᱮᱠᱚ ᱫᱟᱬᱟ ᱵᱟᱲᱟᱭᱮᱫᱼᱟ ᱥᱩᱠᱨᱤ ᱪᱮᱫ ᱪᱚᱝ᱾ ᱦᱟᱯᱮᱧ ᱪᱟᱞᱟᱣ ᱞᱮᱱ ᱜᱮ ᱟᱨ ᱡᱟᱦᱟᱸ ᱞᱮᱠᱟ ᱨᱤᱧ ᱨᱮᱵᱮᱱ ᱦᱚᱪᱚ ᱠᱚᱣᱟ᱾ ᱴᱷᱤᱠ ᱠᱟᱛᱷᱟ᱾ ᱱᱚᱜᱼᱚ ᱱᱟ ᱩᱛᱩ ᱛᱮᱫ ᱤᱥᱤᱱ ᱞᱮᱱᱠᱷᱟᱱ ᱜᱮ ᱠᱟᱹᱢᱤ ᱫᱚ ᱪᱟᱵᱟᱭᱮᱱ ᱛᱤᱧᱟ᱾ ᱟᱫᱚ ᱡᱚᱢ ᱦᱩᱭᱩᱜᱼᱟ᱾ ᱦᱟᱯᱮ, ᱵᱟᱹᱵᱩ ᱠᱟᱹᱡ ᱤᱧ ᱩᱭᱩᱝ ᱟᱹᱜᱩᱭ ᱞᱮᱜᱮ ᱥᱮ᱾ ᱮ ᱵᱤᱴᱤ, ᱱᱟᱰᱮ ᱞᱮᱢ ᱞᱚᱜᱚᱱ᱾ ᱳ, ᱪᱮᱞᱮ ᱵᱟᱹᱵᱩ ᱵᱟᱭ ᱨᱟᱜ ᱟᱠᱟᱫ ᱫᱚ? ᱞᱚᱜᱚᱱ ᱦᱮᱡ ᱞᱮᱢ ᱥᱮ᱾ ᱢᱟ᱾ ᱮ ᱴᱚᱭᱟ᱾ ᱦᱳᱭ᱾ ᱵᱟᱹᱵᱩ ᱵᱟᱭ ᱨᱟᱜ ᱟᱠᱟᱫ? ᱵᱟᱝᱟ, ᱵᱟᱭ ᱨᱟᱜ ᱟᱠᱟᱫ᱾ ᱮ ᱦᱤᱞᱤᱭᱟ, ᱦᱮᱸ᱾ ᱭᱟ, ᱵᱮᱡᱷᱟ ᱛᱩᱧ ᱪᱟᱞᱟᱜᱼᱟ ᱠᱟᱹᱴᱤᱡ, ᱵᱩᱡᱷᱟᱹᱣ, ᱫᱟᱠᱟ ᱠᱚ ᱠᱟᱹᱴᱤᱡ ᱮᱢᱟᱹᱧ ᱢᱮ, ᱪᱟᱞᱟᱜ ᱟᱹᱧ᱾ ᱭᱟ, ᱦᱳᱭ, ᱩᱛᱩᱧ ᱥᱤᱡᱟᱹᱣᱮᱫᱼᱟ, ᱵᱩᱡᱷᱟᱹᱣ᱾ ᱚᱱᱟ ᱪᱩᱠᱟᱹᱣ ᱞᱮᱠᱷᱟᱱ ᱜᱮ ᱟᱫᱚ ᱪᱟᱞᱟᱜ᱾ ᱮ ᱪᱩᱣᱟ, ᱪᱮᱫ ᱤᱧ ᱟᱹᱜᱩ ᱛᱚᱨᱟ ᱟᱢᱟ? ᱞᱟᱹᱭ ᱢᱮ, ᱞᱟᱹᱰᱩ ᱟᱹᱜᱩ ᱛᱚᱨᱟᱭ ᱢᱮ᱾ ᱦᱟᱸᱰᱮ ᱛᱩᱧᱤᱧ ᱪᱟᱞᱟᱜᱼᱟ, ᱵᱮᱡᱷᱟ ᱛᱩᱧ, ᱵᱩᱡᱷᱟᱹᱣ? ᱫᱟᱫᱟ, ᱟᱯᱮ ᱫᱚ ᱱᱟᱛᱮ ᱨᱮᱯᱮ ᱫᱩᱲᱩᱵ ᱠᱟᱱᱟ᱾ ᱭᱟ, ᱦᱳᱭ, ᱦᱳᱭ᱾ ᱠᱚᱭᱚᱜ ᱵᱟᱲᱟᱭ ᱢᱟ, ᱢᱟ, ᱫᱩᱲᱩᱵ, ᱫᱩᱲᱩᱵ ᱢᱮ, ᱫᱩᱲᱩᱵ ᱢᱮ, ᱫᱩᱲᱩᱵ᱾ ᱦᱮᱸ᱾ ᱟᱪᱪᱷᱟ᱾ ᱪᱮᱫ ᱠᱚᱯᱮ ᱪᱤᱠᱟᱹ ᱵᱟᱲᱟᱭᱮᱫᱼᱟ? ᱭᱟ, ᱱᱚᱜᱼᱚ ᱱᱚᱝᱠᱟ ᱡᱮᱨᱮᱲ ᱵᱟᱲᱟ ᱟᱠᱟᱱᱟᱞᱮ, ᱪᱮᱫ ᱮᱢ ᱪᱤᱠᱟᱹᱭᱟ? ᱨᱟᱵᱟᱝ ᱦᱚᱸ ᱫᱚᱢᱮ ᱠᱚᱲᱟ ᱨᱟᱵᱟᱝ ᱠᱟᱱᱟ ᱥᱮ? ᱦᱳᱭ, ᱦᱳᱭ᱾ ᱟᱹᱰᱤ ᱦᱚᱭ, ᱢᱟᱱᱮ ᱨᱟᱵᱟᱝ ᱢᱟ ᱨᱟᱵᱟᱝ ᱠᱟᱱᱟ, ᱚᱱᱟ ᱥᱟᱶᱛᱮ ᱦᱚᱭᱮᱜᱼᱟᱭ ᱥᱮ? ᱦᱳᱭ᱾ ᱯᱩᱨᱟᱹ ᱟᱹᱰᱤ ᱡᱳᱨ ᱨᱟᱵᱟᱝ ᱠᱟᱱᱟ, ᱦᱳᱭ᱾ ᱦᱚᱭ ᱛᱮᱜᱮ ᱛᱟᱦᱮᱱ᱾ ᱭᱟ, ᱢᱟᱱᱮ ᱦᱚᱭ ᱛᱮᱜᱮ ᱢᱟᱱᱮ ᱢᱮᱫᱦᱟ ᱠᱚ ᱯᱚᱥᱟᱜ ᱤᱫᱤ ᱛᱟᱢ ᱞᱮᱠᱟ ᱵᱩᱡᱷᱟᱹᱣ ᱠᱟᱱᱟ᱾ ᱛᱤ ᱡᱟᱸᱜᱟ ᱠᱚ ᱱᱮᱛᱟᱨ ᱨᱟᱵᱟᱝ ᱫᱤᱱ ᱢᱟ ᱵᱟᱲᱟᱭ ᱯᱚᱥᱟᱜ ᱪᱟᱵᱟᱜ ᱠᱟᱱᱟ᱾ ᱪᱮᱫ ᱤᱧ ᱞᱟᱹᱭᱮᱫ ᱛᱟᱦᱮᱱ, ᱦᱳᱭ ᱥᱮ? ᱦᱮᱸ᱾ ᱵᱚᱞ ᱠᱷᱮᱞ ᱞᱟᱝ ᱪᱟᱞᱟᱜᱼᱟ ᱦᱩᱱᱟᱹᱝ ᱤᱧ ᱞᱟᱹᱭᱮᱫ ᱛᱟᱦᱮᱱ᱾ ᱵᱚᱞ ᱠᱷᱮᱞ? ᱦᱳᱭ᱾ ᱚᱠᱟᱨᱮ ᱦᱩᱭᱩᱜ ᱠᱟᱱᱟ? ᱚᱱᱟ ᱦᱮᱸᱥᱮᱞ ᱜᱷᱩᱴᱩ ᱥᱮᱫ ᱨᱮ ᱦᱩᱭᱩᱜ ᱠᱟᱱ ᱫᱚ, ᱚᱸᱰᱮ ᱞᱟᱝ ᱪᱟᱞᱟᱜᱼᱟ᱾ ᱮ, ᱵᱮᱡᱷᱟ ᱛᱩᱧ ᱪᱟᱞᱟᱜ᱾ ᱭᱟ, ᱤᱧ ᱫᱚ ᱵᱮᱡᱷᱟ ᱛᱩᱧ ᱪᱟᱞᱟᱜ ᱠᱟᱱ ᱛᱟᱞᱟᱝᱟ, ᱭᱟ, ᱛᱮ᱾ ᱵᱮᱡᱷᱟ ᱛᱩᱧ ᱟᱢ ᱨᱮᱰᱤ ᱠᱟᱹᱱᱟᱹᱧ, ᱵᱚᱞ ᱠᱷᱮᱞ ᱤᱧ ᱢᱮᱱᱟ, ᱭᱟᱱᱤ, ᱵᱚᱞ ᱠᱷᱮᱞ ᱧᱮᱞ ᱟᱹᱜᱩᱭᱟ᱾ ᱴᱷᱩᱲᱠᱟᱹ ᱰᱚᱰᱚᱢ᱾ ᱦᱮᱸ? ᱴᱷᱩᱲᱠᱟᱹ ᱰᱚᱰᱚᱢ ᱭᱟ, ᱵᱩᱡᱷᱟᱹᱣ᱾ ᱴᱷᱩᱲᱠᱟᱹ ᱩᱱᱤ ᱪᱟᱞᱟᱜᱼᱟ ᱥᱮ ᱵᱟᱝᱟ, ᱩᱱᱤ ᱴᱷᱮᱱ ᱫᱚ, ᱩᱱᱤ ᱫᱚ ᱜᱮᱨᱮᱱᱴᱤ ᱛᱟᱭ ᱵᱟᱹᱱᱩᱜᱼᱟ᱾ ᱭᱟ, ᱟᱞᱮ ᱢᱟ ᱟᱫᱚ ᱱᱚᱜᱼᱚ ᱱᱚᱝᱠᱟ ᱱᱩᱭ ᱢᱟᱲᱟᱝ ᱨᱮ ᱵᱮᱡᱷᱟ ᱛᱩᱧ ᱧᱮᱞ ᱟᱹᱜᱩᱭᱟ᱾ ᱦᱮᱸ᱾ ᱵᱮᱡᱷᱟ ᱛᱩᱧ ᱠᱟᱹᱴᱤᱡ ᱪᱟᱞᱟᱣ ᱦᱩᱭᱩᱜ ᱠᱟᱱᱟ᱾ ᱦᱟᱹᱱᱤ ᱚᱠᱚᱭ ᱦᱚᱲᱮ ᱦᱤᱡᱩᱜ ᱠᱟᱱᱟ? ᱦᱮᱸ? ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱢᱮᱱᱟᱜ ᱞᱮᱜᱮᱭᱟ ᱵᱟᱹᱵᱩ᱾ ᱠᱩᱢᱵᱽᱲᱩ ᱞᱮᱠᱟᱭ ᱧᱮᱞᱚᱜ ᱠᱟᱱᱟ᱾ ᱢᱮᱱᱟᱜ ᱞᱮᱜᱮᱭᱟ᱾ ᱢᱮᱱᱟᱜ ᱯᱮ ᱜᱮᱭᱟ? ᱚ, ᱫᱟᱫᱟ, ᱫᱟᱫᱟ, ᱱᱚᱛᱮ ᱫᱩᱲᱩᱵ ᱢᱮ, ᱫᱩᱲᱩᱵ ᱢᱮ᱾ ᱵᱟᱝ, ᱟᱨᱮ, ᱤᱧ ᱫᱚ ᱵᱟᱹᱧ ᱫᱩᱲᱩᱵᱼᱟ, ᱫᱩᱲᱩᱵ ᱢᱮ, ᱫᱩᱲᱩᱵ ᱢᱮ᱾ ᱱᱩᱭ ᱥᱩᱠᱨᱤ, ᱢᱚᱥᱛᱚ ᱵᱚᱫᱢᱟᱥ ᱥᱩᱠᱨᱤ ᱠᱟᱱᱟ᱾ ᱦᱮᱸ? ᱚᱸᱰᱮ ᱩᱴᱟᱹ ᱠᱮᱜᱼᱟ ᱦᱟᱱᱮ᱾ ᱦᱟᱱᱟ ᱧᱮᱞ ᱢᱮ, ᱚᱱᱟ ᱤᱭᱟᱹ, ᱚᱱᱟ ᱵᱟᱦᱟ ᱫᱟᱨᱮ ᱨᱚᱦᱚᱭ ᱞᱮ, ᱚᱱᱟ ᱠᱚ ᱦᱩᱴᱟᱹ ᱤᱭᱟᱹ᱾ ᱱᱩᱭ ᱫᱚ ᱚᱠᱚᱭ ᱠᱟᱱᱟᱭ ᱱᱩᱭ? ᱩᱱᱤ ᱫᱚ ᱟᱞᱮᱭᱤᱡ ᱜᱮ᱾ ᱟᱞᱮᱭᱤᱡ ᱜᱮ, ᱟᱞᱮᱭᱤᱡ ᱜᱮ᱾ ᱦᱚᱯᱚᱱ ᱟᱠᱟᱱ᱾ ᱠᱟᱛᱷᱟ ᱫᱚ ᱦᱩᱭᱩᱜ ᱠᱟᱱᱟ, ᱤᱧ ᱥᱩᱠᱨᱤ ᱤᱫᱤ ᱜᱤᱧ ᱦᱮᱡ ᱟᱠᱟᱱᱟ᱾ ᱦᱮᱸ? ᱥᱩᱠᱨᱤ ᱤᱫᱤ᱾ ᱵᱟᱝ, ᱵᱟᱞᱮ, ᱤᱭᱟᱹ, ᱵᱟᱞᱮ ᱞᱟᱹᱭ ᱠᱟᱜ ᱛᱚ᱾ ᱦᱮᱸ? ᱵᱟᱞᱮ ᱞᱟᱹᱭ ᱠᱟᱜ᱾ ᱵᱟᱝᱟ, ᱞᱟᱹᱭ ᱫᱚ ᱵᱟᱝᱟ᱾ ᱤᱧ ᱫᱚ ᱯᱟᱱᱛᱮᱭᱮᱫ ᱠᱚᱣᱟᱹᱧ ᱥᱩᱠᱨᱤ᱾ ᱦᱮᱸ᱾ ᱵᱩᱡᱷᱟᱹᱣ? ᱟᱪᱪᱷᱟ᱾ ᱟᱴᱴᱤᱧ ᱤᱫᱤ ᱠᱟᱜ ᱠᱚᱣᱟ ᱱᱚᱣᱟ ᱟᱹᱛᱩ ᱠᱷᱚᱱ᱾ ᱟᱪᱪᱷᱟ, ᱟᱪᱪᱷᱟ᱾ ᱦᱩᱭᱱᱟ? ᱦᱮᱸ᱾ ᱟᱨ ᱦᱟᱱᱟ ᱴᱚᱞᱟ ᱡᱮ ᱠᱟᱲᱵᱩᱝ ᱴᱩᱰᱩ ᱯᱮ ᱴᱷᱤᱠᱟᱹ ᱠᱟᱜ ᱠᱚᱣᱟ? ᱦᱮᱸ, ᱦᱮᱸ, ᱠᱟᱲᱵᱩᱝ ᱴᱩᱰᱩ ᱚᱲᱟᱜ ᱠᱷᱚᱱ 8000 ᱛᱮ ᱢᱤᱫᱴᱮᱱ ᱤᱧ ᱤᱫᱤ ᱠᱮᱫᱮᱭᱟ ᱢᱟᱦᱫᱮᱨ ᱦᱤᱞᱳᱜ᱾ ᱟᱪᱪᱷᱟ᱾ ᱱᱟᱛᱮ ᱨᱮ ᱨᱮᱦᱮᱫ ᱵᱟᱥᱠᱮ᱾ ᱦᱳᱭ, ᱦᱳᱭ, ᱤᱭᱟᱹ, ᱛᱟᱞᱟ ᱴᱚᱞᱟ᱾ ᱛᱟᱞᱟ ᱴᱚᱞᱟ ᱨᱮᱦᱮᱫ ᱵᱟᱥᱠᱮ᱾ ᱦᱳᱭ, ᱟᱪᱪᱷᱟ᱾ ᱩᱱᱤ ᱤᱫᱤ ᱠᱮᱫ ᱠᱚᱲᱟ ᱦᱟᱹᱱᱤ ᱟᱢ ᱫᱟᱫᱟᱭᱟ᱾ ᱚ, ᱦᱳᱭ, ᱦᱳᱭ᱾ ᱦᱮᱸ᱾ ᱩᱱᱤ ᱫᱚ ᱦᱩᱰᱤᱧ ᱧᱚᱜ ᱜᱮᱭᱟ, 5000 ᱛᱮ᱾ ᱚ ᱦᱚᱸ᱾ ᱟᱨ ᱢᱤᱫᱴᱮᱱ ᱰᱷᱚᱯᱚᱲ᱾ ᱩᱱᱤ ᱫᱚ ᱫᱮᱥᱤ ᱜᱮ ᱛᱟᱭ ᱫᱚ? ᱦᱳᱭ, ᱦᱳᱭ, ᱦᱳᱭ᱾ ᱦᱮᱸ? 16,000 ᱛᱤᱧ ᱤᱫᱤ ᱠᱮᱫᱮᱭᱟ᱾ ᱦᱮᱸ᱾ ᱱᱟᱭ ᱤᱭᱟᱹ ᱴᱷᱮᱡ ᱠᱷᱚᱡ, ᱟᱵᱚ ᱱᱩᱭ ᱪᱤᱞᱤ ᱠᱚ ᱢᱮᱛᱟᱭ ᱠᱟᱱᱟ, ᱟᱵᱚ ᱥᱟᱜᱟᱫ ᱥᱚᱨᱮᱱ᱾ ᱚ, ᱦᱟᱱᱟ ᱴᱚᱞᱟ᱾ ᱦᱟᱱᱟ ᱴᱚᱞᱟ᱾ ᱠᱟᱹᱨᱵᱩᱝ ᱴᱚᱞᱟ᱾ ᱦᱳᱭ, ᱠᱟᱹᱨᱵᱩᱝ ᱴᱚᱞᱟ᱾ ᱩᱱᱤ ᱫᱚ ᱞᱟᱹᱯᱨᱟᱹ ᱠᱟᱱ ᱛᱟᱭᱟ᱾ ᱞᱟᱹᱯᱨᱟᱹ ᱫᱚ ᱩᱱᱟᱹᱜ ᱞᱟᱹᱴᱩᱭᱤᱡ ᱫᱚ, ᱞᱩᱛᱩᱨ ᱨᱮ ᱢᱟᱱᱮ, ᱤᱧ ᱩᱱᱟᱹᱜ ᱩᱥᱩᱞ ᱜᱟᱱ ᱯᱟᱞᱮᱱ ᱦᱩᱭᱩᱜᱼᱟ᱾ ᱦᱳᱭ, ᱯᱩᱨᱟᱹ ᱯᱩᱨᱤ᱾ ᱟᱫᱚ ᱱᱩᱭ ᱡᱩᱫᱤ ᱯᱮ ᱨᱮᱵᱮᱱ ᱠᱚᱜᱼᱟ, ᱤᱧ ᱤᱫᱤ ᱠᱮᱭᱟ᱾ ᱱᱩᱭ᱾ ᱦᱳᱭ᱾ ᱟᱫᱚ ᱤᱧ ᱵᱟᱵᱟ ᱵᱟᱹᱱᱩᱜ ᱫᱚ᱾ ᱵᱟᱝᱟ, ᱵᱟᱝᱟ, ᱯᱩᱭᱥᱟᱹ ᱫᱚ ᱟᱹᱜᱩ ᱛᱚᱨᱟ ᱯᱮ᱾ ᱯᱩᱭᱥᱟᱹ ᱫᱚ ᱥᱟᱨᱟ ᱜᱷᱟᱹᱲᱤ ᱯᱩᱭᱥᱟᱹ᱾ ᱯᱩᱭᱥᱟᱹ ᱫᱚ ᱵᱮᱯᱟᱨᱤ ᱦᱚᱲ ᱠᱟᱱᱟ ᱵᱤᱱ, ᱯᱩᱭᱥᱟᱹ ᱫᱚᱵᱤᱱ ᱥᱟᱵ ᱛᱚᱨᱟᱭ ᱜᱮᱭᱟ, ᱵᱟᱲᱟᱭ ᱜᱮᱭᱟ᱾ ᱮᱠᱪᱩᱭᱮᱞᱤ, ᱢᱤᱫᱴᱟᱝ ᱞᱟᱹᱭ ᱯᱮ, ᱢᱤᱫᱴᱟᱝ ᱛᱤᱱᱟᱹᱜ ᱛᱮᱯᱮ ᱮᱢᱮᱭᱟ? ᱢᱤᱫᱴᱟᱝ ᱞᱟᱹᱭ ᱯᱮ᱾ ᱛᱤᱱᱟᱹᱜ ᱵᱟᱝ? ᱦᱳᱭ? 11 ᱛᱮᱞᱮ ᱮᱢᱟᱭᱟ᱾ 11? ᱦᱳᱭ᱾ ᱥᱟᱹᱨᱤ ᱠᱟᱛᱷᱟᱧ ᱞᱟᱹᱭᱟ᱾ ᱦᱮᱸ᱾ ᱦᱤᱞᱤ, ᱥᱟᱹᱨᱤ ᱠᱟᱛᱷᱟ᱾ ᱦᱳᱭ ᱵᱟᱹᱵᱩ, ᱞᱟᱹᱭ ᱢᱮ᱾ ᱵᱟᱹᱵᱩ, ᱥᱟᱹᱨᱤ ᱠᱟᱛᱷᱟᱧ ᱞᱟᱹᱭᱟ᱾ ᱵᱟᱝᱟ, ᱥᱟᱹᱨᱤ ᱠᱟᱛᱷᱟᱧ ᱞᱟᱹᱭᱟ᱾ ᱦᱮᱸ? ᱮᱲᱮ ᱠᱟᱛᱷᱟ ᱫᱚ ᱞᱟᱹᱭ ᱢᱮᱥᱮ, ᱮᱲᱮ ᱱᱩᱭ ᱛᱤᱱᱟᱹᱜ ᱮ ᱫᱟᱢᱚᱜᱼᱟ, ᱥᱟᱹᱨᱤ ᱠᱟᱛᱷᱟᱧ ᱞᱟᱹᱭᱟ᱾ ᱦᱳᱭ, ᱞᱟᱹᱭ ᱢᱮ ᱢᱟ᱾ ᱦᱮᱸ? ᱠᱷᱟᱹᱞᱤ ᱡᱤᱞ ᱠᱚ ᱟᱹᱠᱷᱨᱤᱧ ᱠᱟᱛᱮᱫ ᱠᱷᱟᱹᱞᱤ ᱦᱟᱸᱜ, ᱚᱱᱟ ᱠᱤᱨᱤᱧ ᱫᱟᱢ ᱦᱩᱭᱩᱜ ᱛᱤᱧᱟ ᱥᱮ ᱵᱟᱝᱟ? ᱦᱮᱸ᱾ ᱠᱷᱟᱹᱞᱤ ᱤᱧᱟᱹᱜ ᱞᱟᱵᱷ ᱫᱚ ᱪᱮᱫ ᱢᱟᱥᱮ? ᱦᱮᱸ᱾ ᱚᱱᱮ ᱚᱱᱟ ᱢᱤᱫ ᱵᱤᱛᱟᱹ ᱪᱩᱯᱤ ᱟᱨ ᱚᱱᱟ ᱵᱟᱨᱭᱟ ᱠᱷᱩᱨᱟᱹ᱾ ᱠᱷᱩᱨᱟᱹ᱾ ᱟᱨ ᱞᱩᱛᱩᱨ ᱢᱩᱪᱟᱹᱫ ᱛᱮ᱾ ᱱᱮᱜᱼᱮ ᱱᱤᱭᱟᱹ ᱜᱮ ᱤᱧᱟᱹᱜ ᱞᱟᱵᱷ ᱫᱚ᱾ ᱥᱟᱹᱨᱤᱧ ᱞᱟᱹᱭᱮᱜᱼᱟ᱾ ᱥᱟᱹᱨᱤ ᱛᱤᱱᱟᱹᱜ ᱮ ᱫᱟᱢᱚᱜᱼᱟᱭ? ᱵᱟᱝᱟ, ᱟᱞᱮ ᱵᱟᱞᱮ 7830 ᱴᱟᱠᱟ᱾ ᱩᱱᱟᱹᱜ ᱠᱚᱢ ᱛᱮᱫᱚ ᱵᱟᱞᱮ ᱮᱢᱟᱢᱟ᱾ ᱵᱟᱝᱟ, ᱟᱯᱮ ᱯᱮ ᱞᱟᱹᱭ ᱠᱮᱜᱼᱟ 11,000᱾ ᱟᱯᱮᱭᱟᱜ ᱠᱟᱛᱷᱟᱧ ᱫᱚᱦᱚᱭᱟ᱾ 11,000 ᱛᱤᱧ ᱤᱫᱤ ᱠᱮᱭᱟ᱾ 11,000 ᱛᱤᱧ ᱤᱫᱤ ᱠᱮᱭᱟ᱾ ᱡᱟᱸᱜᱟ ᱠᱟᱹᱴᱤᱡ ᱠᱟᱹᱲᱵᱩᱝ ᱜᱮᱛᱮ᱾ ᱱᱩᱭ ᱢᱟᱱᱮ ᱡᱤᱱᱤᱥ ᱦᱩᱭᱩᱜ ᱠᱟᱱᱟ, ᱟᱫᱚ ᱱᱚᱜᱼᱚᱭ ᱡᱮ ᱚᱱᱠᱟ ᱜᱮ ᱡᱟᱸᱜᱟ ᱡᱚᱱᱢᱚ ᱟᱠᱟᱱ ᱛᱟᱵᱚᱱᱟ᱾ ᱦᱳᱭ᱾ ᱦᱮᱸ? ᱚᱱᱠᱟ ᱜᱮ ᱡᱚᱱᱢᱚ᱾ ᱚᱱᱠᱟ ᱫᱚ ᱡᱚᱱᱢᱚ ᱠᱟᱛᱷᱟ ᱫᱚ ᱚᱠᱚᱭ ᱧᱮᱞ ᱟᱠᱟᱫ ᱚᱱᱟ ᱪᱚ? ᱚᱱᱠᱟ ᱫᱚ ᱦᱤᱞᱤ ᱵᱟᱝ᱾ ᱵᱟᱝ, ᱵᱟᱝ᱾ ᱚᱱᱠᱟ ᱫᱚ ᱵᱟᱠᱚ ᱵᱮᱯᱟᱨᱟ᱾ ᱵᱟᱝ, ᱵᱟᱝ᱾ ᱵᱟᱝ, ᱵᱟᱝᱟ, ᱵᱟᱝᱟ᱾ ᱵᱟᱝᱟ, ᱵᱟᱝᱟ᱾ ᱵᱟᱝᱟ, ᱤᱧ ᱞᱤᱧ ᱧᱮᱞ ᱯᱮ, ᱢᱟᱱᱮ ᱠᱟᱹᱲᱵᱩᱝ ᱡᱟᱸᱜᱟ ᱫᱚ ᱪᱮᱫ ᱪᱤᱠᱟᱹᱜ ᱠᱟᱱᱟ? ᱦᱮᱸ᱾ ᱠᱟᱹᱲᱵᱩᱝ ᱡᱟᱸᱜᱟ ᱫᱚ ᱵᱷᱤᱛᱤᱨ ᱨᱮ ᱡᱤᱞ ᱱᱚᱝᱠᱟ ᱠᱩᱠᱩᱡ ᱪᱟᱵᱟ ᱠᱚᱜᱼᱟ᱾ ᱚᱱᱟ ᱦᱚᱸᱛᱚ ᱡᱤᱞ ᱜᱮ ᱵᱟᱹᱵᱩ, ᱚᱱᱟ ᱫᱚ ᱡᱟᱱᱟᱢᱚᱜ ᱡᱚᱠᱷᱚᱱ ᱦᱚᱥᱯᱤᱴᱟᱞ ᱨᱮ, ᱵᱩᱡᱷᱟᱹᱣ ᱥᱮ, ᱚᱨ ᱞᱮᱫ ᱛᱟᱭᱟ ᱠᱚ, ᱚᱱᱟ ᱠᱟᱛᱮ ᱫᱚ ᱵᱟᱞᱮ ᱜᱮ ᱛᱟᱭᱟ᱾ ᱦᱚᱥᱯᱤᱴᱟᱞ ᱨᱮ ᱱᱩᱭ ᱥᱩᱠᱨᱤ ᱡᱟᱱᱟᱢ᱾ ᱦᱳᱭ, ᱯᱟᱨᱮ ᱦᱚᱥᱯᱤᱴᱟᱞ, ᱥᱩᱠᱨᱤ ᱦᱚᱥᱯᱤᱴᱟᱞ ᱦᱚᱸ ᱢᱮᱱᱟᱜ ᱠᱟᱫᱟ, ᱛᱚ ᱯᱩᱥᱩ ᱦᱚᱥᱯᱤᱴᱟᱞ ᱵᱟᱝ? ᱥᱩᱠᱨᱤ ᱦᱚᱥᱯᱤᱴᱟᱞ ᱯᱩᱥᱩ ᱨᱮ᱾ ᱯᱟᱞᱚᱱ᱾ ᱦᱳᱭ, ᱩᱱ ᱡᱚᱠᱷᱚᱱ ᱠᱚ ᱚᱨ ᱞᱮᱫ ᱛᱟᱭᱟ, ᱚᱱᱟ ᱢᱟ ᱴᱷᱤᱠ ᱠᱟᱛᱷᱟ ᱜᱮ, ᱢᱟᱱᱮ ᱥᱟᱹᱨᱤ ᱠᱟᱛᱷᱟ ᱟᱯᱮ 11 ᱯᱮ ᱞᱟᱹᱭᱮᱜᱼᱟ᱾ 11 ᱫᱚ ᱜᱟᱱ ᱠᱚᱜᱼᱟ ᱡᱩᱫᱤ ᱞᱩᱛᱩᱨ ᱠᱟᱹᱴᱤᱡ ᱡᱷᱟᱹᱞ ᱧᱚᱜ ᱠᱚᱜ ᱛᱟᱭᱟ ᱟᱨ ᱚᱱᱟ ᱞᱟᱡ ᱟᱨ ᱠᱟᱹᱡ ᱡᱩᱫᱤ ᱟᱬᱜᱚ ᱧᱚᱜ ᱠᱚᱜ᱾ ᱟᱫᱚ ᱚᱱᱟ ᱫᱚ ᱚᱠᱚᱭ ᱜᱚᱦᱚᱲ ᱟᱬᱜᱚᱭ ᱛᱟᱭᱟ? ᱦᱮᱸ, ᱚᱱᱟ ᱫᱚ ᱚᱠᱚᱭ ᱤᱭᱟᱹ ᱠᱟᱜᱼᱟ? ᱟᱫᱚ ᱡᱤᱱᱤᱥ ᱦᱩᱭᱩᱜ ᱠᱟᱱᱟ, ᱚᱠᱚᱧ ᱞᱟᱹᱭ ᱠᱮᱜᱼᱟ ᱥᱮ, ᱧᱮᱞ ᱯᱮ, ᱥᱤᱫᱷᱟᱹ ᱥᱤᱫᱷᱟᱹᱧ ᱞᱟᱹᱭᱟ, ᱱᱚᱜᱼᱚᱭ, ᱦᱮᱸ? ᱚᱸᱰᱮ ᱡᱟᱸᱜᱟ, ᱵᱟᱨᱭᱟ ᱡᱟᱸᱜᱟ ᱫᱟᱢᱚᱜ ᱛᱟᱭᱟ, ᱵᱟᱨᱭᱟ ᱡᱟᱸᱜᱟ ᱨᱮ 3300 ᱜᱟᱱ ᱫᱟᱢᱚᱜ ᱛᱟᱭᱟ᱾ ᱦᱮᱸ? ᱢᱚᱴᱟ ᱟᱨ ᱢᱚᱴᱟ ᱜᱮ ᱞᱩᱛᱩᱨ ᱢᱮᱥᱟ ᱛᱮ ᱦᱩᱭᱩᱜ ᱠᱟᱱᱟ ᱟᱨ 700 ᱜᱟᱱ ᱫᱟᱢᱚᱜᱼᱟ, ᱴᱳᱴᱟᱞ 4000 ᱦᱩᱭᱱᱟ᱾ ᱦᱮᱸ? ᱪᱮᱫ ᱯᱮ ᱪᱟᱹᱞᱩ ᱟᱠᱟᱫ ᱱᱚᱛᱮ ᱨᱮᱫᱚ? ᱦᱮᱸ? ᱪᱮᱫ ᱯᱮ ᱪᱟᱹᱞᱩ ᱟᱠᱟᱫ? ᱥᱩᱠᱨᱤ ᱵᱮᱯᱟᱨ ᱦᱮᱡ ᱟᱠᱟᱱᱟ᱾ ᱥᱩᱠᱨᱤ ᱵᱮᱯᱟᱨᱤ ᱦᱚᱸ᱾ ᱜᱚᱴᱟ ᱟᱢᱤᱡ ᱢᱮᱱᱟᱭ ᱫᱚ, ᱟᱢᱤᱡ᱾ ᱦᱳᱭ, ᱤᱧᱤᱡ ᱢᱮᱱᱟᱭ ᱜᱮᱭᱟ᱾ ᱟᱹᱠᱷᱨᱤᱧ ᱛᱟᱢᱟ᱾ ᱦᱮᱸ? ᱟᱹᱠᱷᱨᱤᱧ ᱟᱢ ᱞᱮ ᱥᱩᱠᱨᱤ ᱤᱫᱤ ᱢᱮ᱾ ᱦᱳᱭ᱾ ᱛᱤᱱᱟᱹᱜ ᱜᱟᱱᱮ ᱫᱟᱢᱮᱜᱼᱟ ᱱᱩᱭ ᱫᱚ? ᱟᱞᱮ ᱥᱮ ᱩᱱᱤ ᱟᱞᱮ ᱧᱮᱞ ᱢᱮᱥᱮ, ᱩᱱ ᱢᱚᱴᱟ ᱤᱡ ᱞᱩᱫᱩ ᱞᱩᱫᱩ᱾ ᱚᱱᱮ 7000, 3000 ᱮ ᱫᱟᱢ 7000? ᱦᱮᱸ᱾ ᱮᱱᱟ ᱱᱩᱭ ᱫᱚ ᱵᱟᱝ, ᱥᱟᱹᱨᱤᱧ ᱞᱟᱹᱭᱮᱜᱼᱟ, ᱱᱚᱣᱟ ᱫᱚ ᱢᱟᱱᱮ ᱪᱮᱫ ᱦᱩᱭᱩᱜ ᱠᱟᱱᱟ ᱡᱮ 7000 ᱫᱚ ᱱᱚᱜᱼᱚᱭ ᱤᱧ ᱦᱤᱥᱟᱹᱵ ᱠᱮᱜᱼᱟ 4000, ᱟᱨ ᱡᱚ ᱱᱚᱜᱼᱚᱭ ᱡᱮ ᱱᱚᱸᱰᱮ ᱠᱷᱚᱡ ᱱᱚᱸᱰᱮ, ᱱᱚᱜᱼᱚ ᱱᱚᱣᱟ 3000 ᱫᱟᱢᱚᱜ ᱛᱟᱭᱟ᱾ ᱛᱚ ᱛᱤᱱᱟᱹᱜ ᱦᱩᱭᱱᱟ? ᱵᱟᱝ, ᱵᱟᱝ, 4000, 3000, 7000, 7830 ᱴᱟᱠᱟᱧ ᱞᱟᱹᱭ ᱠᱮᱜᱼᱟ᱾ ᱦᱮᱸ? 800 ᱫᱚ ᱱᱚᱜᱼᱚᱭ ᱡᱚ ᱚᱠᱟ ᱡᱚ ᱱᱟᱜᱼᱚᱭ ᱱᱟ ᱵᱩᱠᱟᱹ ᱥᱩᱨ ᱨᱮ ᱚᱠᱟ ᱡᱚ ᱱᱚᱜᱼᱚᱭ ᱱᱚᱸᱰᱮ ᱢᱤᱫᱴᱟᱝ ᱡᱤᱞ ᱟᱠᱟ ᱟᱠᱟᱱ ᱛᱟᱭᱟ᱾ ᱦᱳᱭ, ᱦᱳᱭ᱾ ᱚᱱᱟ ᱫᱚ ᱵᱟᱝ, ᱚᱱᱟ ᱫᱚ ᱤᱭᱟᱹ ᱜᱤᱫᱽᱨᱟᱹ ᱠᱚᱠᱚ ᱤᱭᱟᱹ ᱞᱮᱫ, ᱡᱚᱢ ᱞᱮᱫᱼᱟ᱾ ᱜᱤᱫᱽᱨᱟᱹ ᱠᱚ ᱡᱚᱢ ᱟᱠᱟᱫᱼᱟ᱾ ᱵᱟᱝᱟ, ᱵᱟᱝᱟ, ᱤᱧ ᱫᱚ ᱡᱷᱚᱛᱚ ᱨᱮᱱᱟᱜ ᱦᱤᱥᱟᱹᱵ, ᱡᱷᱚᱛᱚ ᱨᱮᱱᱟᱜ, ᱚᱱᱟ ᱜᱤᱫᱽᱨᱟᱹ ᱡᱚᱢ ᱡᱤᱱᱤᱥ ᱦᱩᱭᱮᱱ ᱡᱟᱦᱟᱱᱟᱜ, ᱤᱧ ᱫᱚ ᱡᱷᱚᱛᱚ ᱨᱮᱱᱟᱜ ᱤᱧ ᱦᱤᱥᱟᱹᱵ ᱜᱮᱭᱟ᱾ ᱠᱟᱛᱷᱟ ᱵᱩᱡᱷᱟᱹᱣ᱾ ᱵᱟᱝᱟ, ᱵᱟᱝᱟ, ᱵᱟᱝᱟ᱾ ᱤᱧ ᱫᱚ ᱡᱷᱚᱛᱚ ᱨᱮᱱᱟᱜ ᱤᱧ ᱢᱤᱫᱴᱟᱝ ᱤᱧ ᱞᱟᱹᱭᱟ, ᱟᱢ ᱩᱱᱟᱹᱜ ᱮᱢ ᱵᱟᱪᱷᱟᱣ ᱠᱮᱫ ᱛᱟᱭᱟ, ᱟᱢ ᱚᱸᱰᱮ ᱢᱤᱫᱴᱟᱝ ᱵᱟᱢ ᱧᱮᱧᱟᱢᱮᱫ ᱛᱟᱭᱟ, ᱱᱟᱣᱟ ᱛᱟᱭ ᱢᱟ ᱩᱱᱟᱹᱜ ᱥᱮᱬᱟ ᱫᱚ, ᱚᱱᱟ ᱫᱚ ᱡᱟᱸᱜᱟ ᱛᱤᱧ ᱞᱟᱹᱭ ᱠᱮᱫᱟ, ᱚᱱᱟ ᱫᱚ ᱡᱟᱸᱜᱟ ᱛᱮ, ᱚᱱᱟ ᱫᱚ ᱡᱟᱸᱜᱟ ᱛᱮ᱾ ᱮ ᱵᱟᱹᱵᱩ, ᱯᱷᱟᱭᱱᱟᱞ ᱞᱮ ᱞᱟᱹᱭᱟᱢ ᱠᱟᱱᱟ, ᱦᱮᱸ᱾ 11,050 ᱴᱟᱠᱟ ᱵᱟᱥ ᱥᱮ᱾ ᱦᱮᱸ᱾ ᱟᱨ 1 ᱴᱟᱠᱟ ᱜᱟᱱ ᱡᱟᱹᱥᱛᱤ᱾ 50 ᱜᱟᱱ ᱫᱟᱢ ᱟᱠᱟᱫᱮᱭᱟ᱾ ᱦᱳᱭ᱾ ᱦᱳᱭ, ᱤᱱᱟᱹ ᱴᱷᱤᱠ ᱜᱮᱭᱟ᱾ ᱢᱤᱫᱴᱟᱝ ᱠᱟᱹᱢᱤ ᱦᱩᱭᱩᱜᱼᱟ, 11,050 ᱴᱟᱠᱟ᱾ ᱟᱯᱮᱭᱟᱜ ᱠᱟᱛᱷᱟ, ᱟᱞᱮᱭᱟᱜ ᱠᱟᱛᱷᱟ ᱨᱮᱵᱮᱱᱚᱜᱼᱟ᱾ ᱦᱮᱸ᱾ ᱩᱱᱤ ᱦᱚᱯᱚᱱᱤᱧ ᱤᱫᱤ ᱛᱚᱨᱟᱭᱟ᱾ ᱵᱟᱝ, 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 ᱵᱟᱝ᱾ ᱩᱱᱤ ᱫᱚ 3000 ᱮᱢᱟ ᱮᱠᱥᱴᱨᱟ᱾ ᱟᱫᱚ? ᱚᱠᱚᱭ? ᱩᱱᱤ ᱦᱚᱯᱚᱱ ᱛᱮᱫᱚ, ᱦᱟᱱᱟ ᱤᱭᱟᱹ ᱛᱤᱱᱟᱹᱜ? ᱦᱚᱯᱚᱱ ᱫᱚ 3000᱾ 12, 13, 14,000 ᱮᱢ ᱫᱟ᱾ ᱟᱪᱪᱷᱟ, ᱟᱪᱪᱷᱟ, ᱦᱟᱯᱮ, ᱟᱹᱵᱤᱱ ᱡᱚᱠᱷᱚᱱ ᱚᱲᱟᱜ ᱵᱤᱱ ᱪᱟᱞᱟᱜ ᱠᱟᱱᱟ, ᱟᱯᱮ ᱚᱲᱟᱜ, ᱟᱭᱳ ᱵᱟᱵᱟ ᱚᱲᱟᱜ᱾ ᱦᱳᱭ, ᱦᱳᱭ᱾ ᱱᱩᱠᱤᱱ ᱜᱤᱫᱽᱨᱟᱹ ᱵᱤᱱ ᱤᱫᱤᱭᱮᱫ ᱠᱚᱣᱟ ᱥᱮ? ᱪᱮᱫᱟᱜ ᱵᱟᱝᱟ? ᱜᱤᱫᱽᱨᱟᱹ ᱫᱚ ᱚᱠᱟᱨᱮ ᱵᱟᱹᱜᱤᱭᱟ ᱠᱚᱣᱟ? ᱢᱟᱢᱚ ᱢᱟᱢᱚ ᱟᱠᱚ ᱥᱮ? ᱦᱳᱭ᱾ ᱠᱟᱛᱷᱟ ᱫᱚ ᱚᱱᱟᱜᱮ, ᱦᱤᱞᱤ, ᱠᱟᱛᱷᱟ ᱫᱚ ᱚᱱᱟᱜᱮ᱾ ᱛᱟᱨ ᱢᱟᱱᱮ ᱮᱸᱜᱟᱛ ᱛᱮ ᱤᱫᱤ ᱠᱷᱟᱱ ᱫᱚ ᱜᱤᱫᱽᱨᱟᱹ ᱫᱚ ᱦᱟᱸᱜ ᱠᱚ ᱪᱟᱞᱟᱜ ᱜᱮᱭᱟ ᱥᱮ? ᱛᱟᱨ ᱢᱟᱱᱮ ᱥᱩᱠᱨᱤ ᱫᱚ ᱪᱤᱞᱤ, ᱟᱹᱵᱤᱱ ᱫᱚ ᱢᱟᱢᱚ? ᱦᱳᱭ᱾ ᱵᱟᱝ ᱫᱚ, ᱟᱵᱚ ᱟᱹᱛᱩ ᱠᱷᱚᱱ ᱜᱮ ᱡᱚᱛᱚ ᱤᱫᱤ ᱪᱟᱵᱟ ᱠᱟᱜ ᱠᱚᱣᱟ᱾ ᱯᱟᱞᱮ ᱱᱚᱰᱮ ᱟᱨᱚ ᱢᱟᱢᱚ ᱠᱚ ᱫᱚᱦᱚ ᱠᱟᱜ ᱠᱚ ᱠᱷᱟᱱ᱾ ᱱᱩᱭ ᱫᱚ ᱢᱟᱢᱚ ᱫᱚ ᱵᱟᱝᱟ, ᱟᱯᱮ ᱠᱟᱛᱷᱟ ᱵᱩᱡᱷᱟᱹᱣ ᱯᱮ᱾ ᱮ ᱵᱟᱹᱵᱩ, ᱦᱟᱯᱮ, ᱟᱹᱵᱤᱱ ᱵᱩᱡᱷᱟᱹᱣ ᱵᱤᱱ, ᱦᱮᱸ? ᱱᱩᱭ ᱥᱩᱠᱨᱤ ᱫᱚ ᱱᱚᱜᱼᱚᱭ ᱥᱟᱠᱨᱟᱛ ᱞᱮᱠᱟᱱ ᱫᱤᱱ ᱨᱮ, ᱦᱮᱸ? ᱱᱤᱛᱚᱜ ᱫᱚ ᱫᱟᱢ ᱠᱚᱦᱚᱸ ᱠᱟᱹᱴᱤᱡ ᱰᱷᱮᱨ ᱧᱚᱜᱚᱜ ᱠᱟᱱᱟ᱾ ᱟᱨ ᱡᱩᱫᱤ ᱟᱹᱛᱩ ᱨᱮᱜᱮ ᱡᱩᱫᱤ ᱜᱮᱫ ᱠᱟᱛᱮ ᱞᱮ ᱟᱹᱠᱷᱨᱤᱧᱟ, ᱚᱱᱟ ᱠᱷᱚᱱ ᱫᱚ ᱛᱟᱹᱦᱩ ᱰᱷᱮᱨ ᱞᱮ ᱛᱟᱹᱦᱩ ᱰᱷᱮᱨ ᱞᱮ ᱟᱹᱠᱷᱨᱤᱧᱟ᱾ ᱞᱟᱡ ᱠᱚ ᱡᱮ ᱜᱟᱱᱛᱟ ᱜᱟᱛᱩᱨ, ᱟᱪᱪᱷᱟ, ᱴᱷᱤᱠ ᱜᱮᱭᱟ, ᱟᱯᱮᱭᱟᱜ ᱠᱟᱛᱷᱟ ᱛᱟᱦᱮᱱᱟ, ᱤᱧᱟᱹᱜ ᱠᱟᱛᱷᱟ ᱛᱟᱦᱮᱱᱟ, ᱟᱹᱛᱩ ᱨᱮᱜᱮ ᱵᱚᱱ ᱜᱮᱫᱮᱭᱟ᱾ ᱤᱧ ᱛᱮ ᱛᱚᱵᱮᱧ ᱜᱚᱡᱮ ᱠᱟᱱᱟ ᱱᱤᱛᱚᱜ, ᱦᱮᱸ? ᱟᱹᱛᱩ ᱨᱮᱵᱚᱱ ᱵᱟᱞᱮ, ᱚᱱᱠᱟ ᱫᱚ ᱵᱟᱞᱮ ᱮᱢᱟ ᱵᱟᱹᱵᱩ᱾ ᱜᱚᱡ ᱦᱩᱭᱩᱜ ᱫᱚ ᱵᱟᱝᱟ᱾ ᱵᱟᱝ, ᱵᱟᱝ, ᱜᱚᱡ ᱵᱟᱝ᱾ ᱟᱹᱵᱤᱱ ᱫᱚ ᱟᱹᱛᱩ ᱨᱮᱫᱚ ᱵᱟᱝᱟ᱾ ᱤᱫᱤ ᱦᱚᱪᱚ ᱵᱟᱢ ᱤᱫᱤ ᱦᱚᱪᱚ᱾ ᱦᱮᱸ᱾ ᱜᱚᱡ, ᱜᱚᱡ ᱜᱤᱰᱤ ᱠᱟᱭ ᱠᱷᱟᱱ ᱫᱚᱢ ᱞᱟᱹᱭᱟ 7000 ᱤᱧ ᱮᱢᱟ ᱯᱮᱭᱟ᱾ ᱦᱮᱸ᱾ ᱢᱟ᱾ ᱟᱪᱪᱷᱟ, ᱵᱟᱝᱟ, ᱵᱟᱝᱟ, ᱚᱱᱠᱟ ᱫᱚ ᱨᱩᱣᱟᱹᱲᱚᱜ ᱢᱮ, ᱨᱩᱣᱟᱹᱲᱚᱜ ᱢᱮ᱾ ᱤᱧ ᱫᱟᱫᱟ ᱛᱟᱠᱚ ᱠᱚ ᱦᱮᱡ ᱞᱮᱱᱜᱮ, ᱨᱚᱯᱚᱲ ᱵᱟᱲᱟ ᱞᱮᱱᱜᱮ᱾ ᱵᱟᱝ, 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 ᱞᱟᱹᱭ ᱫᱚ ᱱᱟ, ᱱᱚᱝᱠᱟ ᱨᱮᱫᱚ ᱵᱟᱝ᱾ ᱮᱰᱵᱷᱟᱱᱥ ᱫᱚ ᱵᱟᱝ, ᱵᱟᱝ, ᱮᱰᱵᱷᱟᱱᱥ ᱫᱚ ᱚᱠᱟᱨᱮ ᱡᱚᱢᱮ ᱠᱚ ᱧᱮᱞ ᱧᱟᱢᱮᱫ ᱛᱟᱭᱟ, ᱚᱠᱟᱨᱮ ᱪᱮᱫ ᱠᱚ? ᱵᱟᱝᱟ, ᱟᱹᱵᱤᱱᱤᱡ ᱢᱮᱱᱟᱭ? ᱢᱮᱱᱟᱭ ᱜᱮᱭᱟ, ᱠᱤᱱᱛᱩ ᱛᱤᱱᱟᱹᱜ ᱵᱤᱱ ᱫᱟᱢᱮ ᱠᱟᱱᱟ? ᱦᱮᱸ? ᱛᱤᱱᱟᱹᱜ? ᱤᱧ ᱫᱚ 16,000᱾ 16,000? ᱢᱚᱥᱛ ᱢᱮᱱᱟᱜ ᱩᱱᱤ ᱫᱚ ᱦᱟᱭᱵᱨᱤᱰ ᱥᱩᱠᱨᱤ᱾ 16,000 ᱫᱚ ᱧᱮᱞ ᱯᱮ, 16,000 ᱫᱚ ᱢᱚᱬᱮ ᱜᱚᱴᱟᱝ ᱜᱟᱱ ᱠᱟᱴᱟ ᱛᱟᱦᱮᱸ ᱫᱚᱨᱠᱟᱨ᱾ ᱮ ᱵᱟᱹᱵᱩ, ᱦᱟᱭᱵᱨᱤᱰ ᱥᱩᱠᱨᱤ ᱵᱟᱠᱚ ᱫᱟᱢᱚᱜᱼᱟ᱾ ᱦᱟᱭᱵᱨᱤᱰ ᱥᱩᱠᱨᱤ ᱠᱟᱱᱟ᱾ ᱛᱤᱱᱟᱹᱜ ᱛᱮ? ᱢᱚᱬᱮ ᱜᱚᱴᱟᱝ ᱠᱟᱴᱟ ᱵᱟᱞᱟ ᱥᱩᱠᱨᱤ ᱢᱮᱱᱟᱜ ᱠᱚᱣᱟ᱾ ᱛᱤᱱᱟᱹᱜ? ᱟᱵᱚ ᱱᱩᱠᱩ ᱯᱩᱱᱭᱟᱹ ᱜᱮ᱾ ᱯᱩᱱᱭᱟᱹ ᱠᱟᱴᱟ ᱫᱚ ᱵᱟᱝ᱾ ᱟᱫᱚ ᱟᱸᱡᱚᱢ ᱢᱮ, ᱩᱱᱤ ᱫᱚ ᱡᱟᱶᱟᱭ ᱞᱮᱫᱮᱭᱟ ᱠᱚ, ᱪᱷᱟᱹᱰᱣᱤ ᱠᱟᱛᱮ᱾ ᱱᱚᱣᱟ ᱫᱚ ᱡᱟᱹᱥᱛᱤ ᱵᱤᱱ ᱨᱚᱲᱮᱫᱟ᱾ ᱩᱱᱠᱩᱣᱟᱜ ᱫᱚ ᱰᱤᱢᱟᱱᱰ ᱵᱟᱞᱮ ᱮᱲᱮ ᱢᱮᱭᱟ ᱵᱟᱝ᱾ ᱥᱟᱹᱨᱤ ᱠᱟᱛᱷᱟ ᱜᱮ ᱞᱟᱹᱭᱮᱫᱼᱟ᱾ ᱮᱰᱵᱷᱟᱱᱥ ᱫᱚᱦᱚᱭ ᱵᱤᱱ᱾ 16,000 ᱚᱠᱟ ᱵᱤᱱ ᱧᱟᱢᱟ? ᱵᱤᱱ ᱧᱮᱞ ᱛᱤᱧ ᱞᱟᱹᱭᱟ, 16,000 ᱵᱤᱱ ᱫᱟᱢᱮ ᱠᱟᱱ, ᱢᱟᱱᱮ ᱩᱱᱤ ᱴᱷᱤᱠ ᱜᱮ ᱫᱟᱢᱚᱜ ᱟᱭ, 11,200 ᱴᱟᱠᱟᱭ ᱫᱟᱢᱚᱜᱼᱟ᱾ ᱤᱱᱟᱹ ᱢᱟ, ᱟᱢ ᱦᱚᱸ 11,000, ᱤᱧ ᱦᱚᱸ 11,000᱾ ᱵᱟᱝᱟ, ᱱᱩᱠᱤᱱ ᱫᱚ 7,000᱾ ᱵᱟᱝ, 7,000 ᱵᱟᱝ, 11 ᱵᱤᱱ ᱞᱟᱹᱭ᱾ 11 ᱜᱮ᱾ ᱜᱮᱫ ᱠᱟᱛᱮ ᱟᱨᱦᱚᱸ 2 ᱠᱤᱞᱳ ᱡᱤᱞᱤᱧ ᱵᱟᱹᱜᱤ ᱦᱚᱴᱚ ᱠᱟᱜᱼᱟ᱾ ᱦᱩᱭᱱᱟ, ᱠᱷᱩᱥ? ᱵᱟᱝ᱾ ᱠᱷᱩᱥ? ᱵᱟᱝ, ᱪᱚᱞᱚ, ᱵᱟᱝ᱾ ᱪᱚᱞᱚ, ᱟᱹᱵᱤᱱ ᱵᱟᱝ, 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 ᱤᱧ ᱫᱚ ᱵᱟᱹᱧ ᱮᱢᱚᱜᱼᱟ᱾ ᱵᱟᱝ, ᱵᱟᱝ᱾ ᱩᱱᱟᱹᱜ ᱠᱚᱢ ᱠᱚᱛᱮ ᱫᱚ ᱤᱧ ᱫᱚ ᱵᱟᱹᱧ ᱮᱢᱚᱜᱼᱟ᱾ ᱮ ᱵᱟᱹᱵᱩ, ᱨᱩᱣᱟᱹᱲ ᱵᱮᱱ, ᱵᱟᱞᱮ ᱮᱢᱚᱜᱼᱟ᱾ ᱢᱤᱫ ᱜᱤᱫᱽᱨᱟᱹ ᱠᱷᱚᱱᱟᱜ ᱦᱟᱨᱟ ᱟᱠᱟᱫᱮᱭᱟ᱾ ᱟᱫᱚ? ᱱᱤᱛᱚᱜ ᱤᱧ ᱩᱱᱟᱹᱜ ᱠᱚᱢ ᱛᱤᱧ ᱚᱱᱟ ᱡᱚᱢᱟᱜ ᱠᱚ ᱦᱤᱥᱟᱹᱵ ᱛᱮ᱾ ᱵᱟᱝᱟ, ᱪᱟᱸᱫᱚ, ᱚᱱᱟ ᱤᱡ ᱟᱫᱚ ᱠᱚ, ᱚᱱᱟ, ᱮ ᱵᱟᱹᱵᱩ, ᱤᱡ ᱠᱚᱞᱮ ᱜᱤᱰᱤ ᱟᱠᱟᱫ, ᱚᱱᱟ ᱠᱚ ᱱᱩᱠᱤᱱ ᱠᱤᱱ ᱞᱟᱹᱭ ᱠᱮᱫ ᱫᱚ, ᱪᱷᱟᱹᱰᱩᱭ ᱠᱟᱱ ᱫᱚ᱾ ᱰᱟᱹᱝᱨᱤ ᱛᱚᱣᱟ ᱠᱚ, ᱪᱷᱟᱹᱰᱩᱭ ᱨᱮᱦᱚᱸ ᱛᱤᱱᱟᱹᱜ ᱟᱡ ᱡᱟᱶᱟᱭ ᱵᱟᱝᱟ, ᱪᱷᱟᱹᱰᱩᱭ ᱠᱚ ᱫᱚ ᱵᱟᱠᱚ ᱫᱟᱢᱟ᱾ ᱵᱟᱝᱟ, ᱟᱸᱡᱚᱢ ᱵᱤᱱ, ᱩᱱᱤ ᱡᱟᱶᱟᱭ ᱚᱲᱟᱜ ᱨᱮ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱦᱮᱡ ᱟᱠᱟᱱᱟᱭ ᱱᱤᱛᱚᱜ᱾ ᱵᱟᱝᱟ, ᱯᱩᱨᱟᱹ ᱛᱤᱱᱟᱹᱜ ᱪᱚᱠᱚ ᱫᱟᱞ ᱟᱠᱟᱫᱮᱭᱟ ᱚᱸᱰᱮ᱾ ᱛᱤᱱᱟᱹᱜ ᱰᱟᱺᱜᱩᱣᱟᱹ ᱠᱚ, ᱰᱟᱺᱜᱩᱣᱟᱹ ᱠᱚᱠᱚ ᱫᱟᱢᱚᱜᱼᱟ᱾ ᱵᱟᱝᱟ, ᱵᱟᱝᱟ, ᱩᱱᱤ ᱟᱯᱮ ᱮᱢ ᱤᱭᱟᱹ ᱨᱮ ᱵᱟᱹᱱᱩᱜ ᱯᱮᱭᱟ, ᱵᱟᱠᱷᱟᱡ ᱦᱳ, ᱴᱷᱤᱠ ᱜᱮᱭᱟ, ᱟᱯᱮ ᱮᱰᱵᱷᱟᱱᱥ ᱤᱧ ᱫᱚᱦᱚ ᱦᱚᱴᱚ ᱟᱯᱮ᱾ ᱵᱟᱝᱟ, ᱵᱟᱝᱟ, ᱮᱰᱵᱷᱟᱱᱥ ᱵᱟᱝ, ᱟᱢ ᱚᱠᱟ ᱞᱮᱠᱟᱢ ᱥᱚᱡᱷᱮ ᱠᱟᱛᱷᱟᱧ ᱞᱟᱹᱭᱟᱢ ᱠᱟᱱᱟ ᱵᱟᱹᱵᱩ, ᱡᱩᱫᱤ ᱤᱧᱤᱡ ᱥᱩᱠᱨᱤᱢ ᱤᱫᱤᱭᱮᱭᱟ, 16,000 ᱤᱧ ᱦᱟᱛᱟᱣᱟ, ᱛᱚᱵᱮ ᱠᱷᱟᱱ ᱫᱮᱞᱟ, ᱟᱨ ᱵᱟᱝᱠᱷᱟᱱ ᱫᱚ ᱵᱟᱝ, ᱨᱩᱣᱟᱹᱲ ᱢᱮ᱾ ᱞᱟᱸᱫᱟ ᱠᱟᱛᱷᱟ ᱫᱚ ᱵᱟᱝ, ᱥᱟᱹᱨᱤ ᱜᱮ᱾ ᱨᱩᱣᱟᱹᱲ ᱵᱤᱱ, ᱵᱟᱝᱟ, ᱵᱟᱝᱟ᱾ ᱞᱟᱸᱫᱟ ᱠᱟᱛᱷᱟ ᱫᱚ ᱵᱟᱝ, ᱥᱟᱹᱨᱤ ᱠᱟᱛᱷᱟ ᱜᱮ, ᱟᱞᱮ ᱪᱮᱫᱟᱜ ᱵᱟᱝᱟ, ᱵᱟᱹᱵᱩ, ᱮᱰᱵᱷᱟᱱᱥ ᱟᱪᱪᱷᱟ, ᱴᱷᱤᱠ ᱜᱮᱭᱟ, ᱡᱟᱦᱟᱸ ᱛᱤᱥ ᱯᱮ ᱟᱹᱠᱷᱨᱤᱧ ᱠᱚ ᱠᱷᱟᱱ ᱠᱷᱚᱵᱚᱨ ᱮᱴᱟᱜ ᱠᱚᱞᱮ ᱞᱟᱹᱭ ᱟᱠᱚᱣᱟ᱾ ᱵᱟᱝᱟ, ᱟᱹᱞᱤᱧ ᱴᱷᱤᱠ ᱨᱮᱴ ᱞᱤᱧ ᱮᱢᱚᱜᱼᱟ, ᱴᱷᱤᱠ ᱫᱟᱢ᱾ ᱟᱪᱪᱷᱟ, ᱦᱳᱭ, ᱦᱳᱭ, ᱛᱟᱭᱚᱢ ᱛᱮ, ᱦᱳᱭ᱾ ᱴᱷᱤᱠ ᱫᱟᱢ ᱞᱤᱧ ᱮᱢᱚᱜᱼᱟ᱾ ᱦᱳᱭ, ᱢᱟ᱾ ᱦᱮᱸ, ᱦᱮᱸ᱾ ᱪᱮᱫᱟᱜ ᱥᱮ ᱚᱱᱠᱟᱢ ᱞᱟᱹᱭᱟ ᱥᱮ, ᱚᱱᱟ ᱠᱟᱹᱴᱤᱡ ᱛᱟᱞᱟᱝ ᱠᱟᱱᱟ᱾ ᱠᱚᱢ᱾ ᱟᱹᱰᱤ ᱠᱚᱢ ᱠᱚ ᱢᱮᱱᱟ᱾ ᱟᱢ ᱫᱚ 11,000 ᱤᱧ ᱞᱟᱹᱭᱟᱫ ᱛᱟᱭᱟ, ᱦᱟᱹᱱᱤ 7,000 ᱠᱟᱛᱮ᱾ 7,000 ᱠᱟᱛᱮ᱾ ᱛᱤᱱᱟᱹᱜ ᱜᱟᱱᱮ ᱤᱭᱟᱹ ᱠᱮᱫᱮᱭᱟ, ᱢᱟᱥᱮ ᱩᱱᱟᱹᱜ ᱠᱟᱹᱴᱤᱡ ᱜᱮ᱾ ᱪᱟᱣᱞᱮ, ᱩᱱᱟᱹᱜ ᱞᱟᱡ ᱠᱚ ᱢᱮᱱᱟᱜ ᱛᱟᱭ ᱫᱚ, ᱚᱱᱟ ᱞᱟᱡ ᱠᱚᱫᱚ ᱟᱵᱚ ᱞᱮᱠᱟᱱ ᱦᱚᱲ ᱠᱚᱫᱚ ᱵᱟᱭ ᱟᱹᱠᱷᱨᱤᱧᱟ᱾ ᱟᱹᱰᱤ ᱡᱳᱨᱮ ᱜᱮᱸᱰᱟᱣ ᱜᱚᱫ ᱮᱫ ᱵᱚᱱ ᱛᱟᱦᱮᱱ ᱵᱟᱥᱮ? ᱯᱟᱹᱣᱨᱟᱹ ᱠᱚ, ᱦᱟᱺᱰᱤ ᱠᱚ ᱠᱚ ᱧᱩᱭᱟ, ᱩᱱᱠᱩ ᱠᱚ ᱥᱩᱠᱨᱤ ᱢᱤᱫᱴᱟᱝ ᱦᱚᱲ ᱞᱮᱠᱟᱢ ᱦᱟᱨᱟᱭᱟ᱾ ᱟᱫᱚ? ᱢᱤᱫᱴᱟᱝ ᱦᱚᱲᱟᱜ ᱡᱟᱦᱟᱸ ᱛᱤᱱᱟᱹᱜ ᱠᱷᱚᱨᱪᱟ, ᱥᱩᱠᱨᱤᱭᱟᱜ ᱩᱱᱟᱹᱜ᱾ ᱟᱫᱚ ᱱᱩᱭ ᱵᱟᱹᱵᱩ ᱚᱠᱟ ᱞᱮᱠᱟ ᱨᱟᱜᱟ ᱟᱣᱟ ᱟᱣᱟ, ᱩᱱᱠᱩ ᱥᱩᱠᱨᱤ ᱦᱚᱸ ᱚᱱᱠᱟ ᱜᱮ ᱟᱣᱟ ᱟᱣᱟ ᱟᱛᱮ ᱮᱢ ᱦᱟᱨᱟ ᱠᱟᱠᱚᱣᱟ᱾ ᱵᱮᱯᱟᱨᱤ ᱫᱚ ᱚᱱᱠᱟᱱ ᱜᱮᱭᱟ᱾ ᱚᱱᱠᱟᱱ ᱜᱮᱭᱟ ᱠᱚ, ᱠᱷᱟᱹᱞᱤ ᱨᱚᱲ ᱛᱮᱜᱮ ᱠᱚ ᱤᱭᱟᱹ᱾ ᱚᱱᱟ ᱥᱩᱠᱨᱤ ᱫᱚ ᱵᱷᱮᱜᱟᱨ ᱛᱮ ᱫᱟᱠᱟ ᱪᱚᱸᱫᱟᱭ ᱢᱮ᱾ ᱦᱳᱭ᱾ ᱥᱮ ᱵᱟᱝᱟ? ᱟᱯᱱᱟᱨ ᱡᱟᱦᱟᱸ ᱛᱤᱱᱟᱹᱜ ᱡᱚᱢ ᱫᱟᱲᱮᱭᱟᱜᱼᱟ, ᱡᱟᱦᱟᱸ ᱛᱤᱱᱟᱹᱜ ᱤᱭᱟᱹ ᱦᱤᱲᱤᱧ ᱠᱮᱫ ᱢᱮ, ᱚᱠᱟ ᱥᱮᱱ ᱮᱢ ᱦᱮᱡ ᱞᱮᱱᱟ? ᱤᱧ ᱵᱟᱝ᱾ ᱚᱱᱟ ᱫᱟᱬᱟ ᱵᱟᱲᱟᱧ ᱦᱮᱡ ᱞᱮᱱ ᱛᱟᱦᱮᱸᱫ᱾ ᱟᱨ ᱦᱩᱨᱤᱢ ᱟᱸᱡᱚᱢ ᱠᱮᱫ ᱞᱮ ᱛᱚ? ᱦᱳᱭ, ᱦᱩᱨᱤ ᱟᱸᱡᱚᱢ ᱠᱮᱫ ᱞᱮ᱾ ᱱᱩᱭ ᱠᱷᱟᱹᱞᱤ, ᱱᱩᱭ ᱱᱤᱛᱚᱜ ᱫᱚᱠᱚ ᱤᱭᱟᱹᱜ ᱜᱮᱭᱟ ᱠᱚ ᱵᱮᱯᱟᱨᱤ ᱫᱚ᱾ ᱛᱚ ᱥᱟᱠᱨᱟᱛ ᱥᱮᱴᱮᱨ ᱱᱟ ᱥᱮ᱾ ᱚᱱᱟ ᱠᱷᱟᱹᱞᱤ ᱠᱚ ᱯᱟᱜᱚᱞ᱾ ᱛᱚᱵᱮ ᱟᱢᱟᱜ ᱵᱚᱞ ᱠᱷᱮᱞ ᱵᱟᱝᱟᱜ ᱛᱟᱢᱟ, ᱟᱢᱟᱜ ᱭᱟ, ᱥᱟᱜᱚᱨ, ᱦᱳᱭ, ᱭᱟ, ᱥᱟᱜᱚᱨ ᱢᱟ, ᱦᱟᱹᱱᱤ ᱤᱭᱟᱹ ᱤᱧᱟᱹᱜ ᱛᱩᱛᱩ ᱧᱩᱛᱩ ᱧᱮᱞᱟᱜ ᱧᱮᱞ ᱟᱹᱜᱩ ᱵᱟᱹᱵᱩ ᱧᱮᱞ ᱟᱹᱜᱩ᱾ ᱦᱳᱭ, ᱦᱳᱭ᱾ ᱦᱳᱭ, ᱭᱟ, ᱟᱢ ᱫᱚ ᱢᱮᱱᱟᱢ ᱜᱮᱭᱟ? ᱭᱟ, ᱪᱮᱫ ᱭᱟ, ᱱᱚᱣᱟ ᱫᱚ ᱟᱞᱮᱭᱟᱜ ᱤᱭᱟᱹ ᱠᱟᱱ ᱫᱚ, ᱪᱮᱫᱟᱜ ᱮᱢ ᱤᱭᱟᱹ? ᱟᱢᱟᱜ ᱢᱟᱱᱟ ᱠᱮᱫ ᱢᱮᱭᱟᱞᱮ, ᱟᱢ ᱱᱤᱛ ᱦᱚᱸ ᱟᱹᱣᱨᱤᱢ ᱪᱟᱞᱟᱜ᱾ ᱦᱮᱸ? ᱟᱨᱚ ᱱᱚᱰᱮ ᱛᱤᱸᱜᱩ ᱵᱟᱲᱟᱜ ᱠᱟᱱᱟ᱾ ᱱᱚᱣᱟ ᱟᱞᱮ ᱜᱤᱫᱽᱨᱟᱹ ᱤᱭᱟᱹ ᱠᱟᱱᱟ᱾ ᱮᱢᱟ ᱵᱟᱞᱮ ᱮᱢᱟᱢᱟ, ᱵᱟᱞᱮ ᱮᱢᱟᱢᱟ, ᱟᱢ ᱫᱚ ᱟᱨᱦᱚᱸ ᱱᱚᱰᱮ ᱪᱷᱟᱴᱠᱟ ᱨᱮᱢ ᱤᱭᱟᱹ ᱠᱟᱱ ᱜᱮᱭᱟ᱾ ᱵᱟᱝᱟ, ᱟᱫᱚ ᱟᱫᱚ ᱠᱚᱭᱚᱜ ᱦᱚᱸ ᱵᱟᱯᱮ ᱠᱚᱭᱚᱜ ᱦᱚᱪᱚᱧᱟ ᱪᱮᱫ? ᱠᱚᱭᱚᱜ, ᱥᱟᱞᱟ ᱟᱢ ᱫᱚ ᱟᱨᱦᱚᱸ ᱤᱫᱤ ᱞᱟᱹᱜᱤᱫ ᱜᱮᱢ ᱪᱮᱥᱴᱟᱭᱟ᱾ ᱪᱮᱫ? ᱟᱞᱮ ᱚᱲᱟᱜ ᱨᱮ ᱚᱠᱚᱭ ᱵᱟᱠᱚ ᱛᱟᱦᱮᱱᱟ, ᱟᱢ ᱫᱩ ᱞᱚᱜᱚᱱ ᱞᱚᱜᱚᱱ ᱩᱴᱷᱟᱹᱜ ᱢᱮ᱾ ᱭᱟ, ᱤᱧ ᱫᱚ ᱥᱩᱠᱨᱤ ᱤᱫᱤ ᱜᱤᱧ ᱦᱮᱡ ᱟᱠᱟᱱᱟ, ᱱᱚᱣᱟ ᱠᱚᱫᱚ ᱵᱟᱹᱧ ᱤᱫᱤᱭᱟ ᱵᱩᱡᱷᱟᱹᱣ᱾ ᱭᱟ, ᱭᱟ, ᱱᱟᱣᱟ ᱜᱟᱸᱰᱚᱢ ᱤᱭᱟᱹ ᱛᱟᱞᱮ ᱱᱚᱰᱮ ᱡᱩᱨᱩᱜ ᱵᱟᱲᱟᱜ ᱠᱟᱱᱟᱞᱮ ᱟᱞᱮ᱾ ᱦᱟᱸᱰᱮ ᱩᱭᱩᱝ ᱵᱟᱲᱟᱭᱟ᱾ ᱞᱚᱜᱚᱱ ᱪᱟᱞᱟᱜ ᱢᱮ᱾ ᱵᱮᱡᱷᱟ ᱛᱩᱧ ᱠᱚᱞᱮ ᱪᱟᱞᱟᱜ ᱟᱞᱮ, ᱟᱨ ᱚᱲᱟᱜ ᱨᱮ ᱚᱠᱚᱭ ᱦᱚᱸ ᱵᱟᱠᱚ ᱛᱟᱦᱮᱱᱟ ᱟᱞᱮ ᱚᱲᱟᱜ ᱨᱮ᱾ ᱦᱟᱸᱰᱮ ᱟᱨ ᱧᱮᱞ, ᱩᱱᱤ ᱥᱩᱠᱨᱤ ᱡᱩᱫᱤ ᱟᱫᱚᱜ ᱛᱟᱞᱮᱭᱟ, ᱢᱟᱰ ᱢᱮ ᱟᱞᱟᱝ ᱦᱟᱸᱜ᱾ ᱞᱚᱜᱚᱱ ᱩᱴᱷᱟᱹᱣ ᱢᱮ᱾ ᱦᱮᱸ, ᱠᱚᱞᱟ ᱵᱟᱹᱛᱩᱣᱟ᱾ ᱱᱟᱰᱮ ᱵᱮᱯᱟᱨᱮ ᱪᱟᱹᱞᱩ ᱠᱟᱜ᱾ ᱪᱟᱞᱟᱜ᱾